ᱥᱟᱱᱟᱢ ᱠᱚᱜᱮ ᱡᱚᱦᱟᱨ ᱟᱨ ᱥᱟᱹᱜᱩᱱ ᱛᱤᱠᱤᱱ᱾ ᱱᱤᱛᱚᱜ ᱫᱚ ᱵᱟᱡᱟᱜ ᱠᱟᱱᱟ 12ᱴᱟ ᱟᱨ ᱵᱤᱴᱤ ᱛᱟᱹᱞᱤᱧ ᱪᱷᱩᱴᱟᱹᱣ ᱠᱟᱱᱟᱞᱤᱧ, ᱠᱟᱹᱢᱤ ᱮᱢ ᱟᱠᱟᱫ ᱞᱤᱧᱟ ᱠᱚ ᱟᱲᱟᱜ ᱥᱟᱞᱟ᱾ ᱩᱱᱤ ᱯᱩᱨᱟᱹ ᱡᱳᱨᱫᱟᱨ ᱪᱷᱩᱴᱟᱹᱣ ᱠᱟᱱᱟᱭ, ᱤᱧ ᱴᱷᱮᱱ ᱠᱷᱚᱱ ᱡᱟᱹᱥᱛᱤ ᱠᱟᱹᱢᱤᱭᱟ ᱵᱤᱴᱤ ᱛᱮᱦᱮᱧ᱾ ᱱᱚᱝᱠᱟ ᱠᱟᱹᱢᱤᱭᱟᱢ ᱡᱚᱢ ᱡᱚᱢ ᱛᱮ᱾ ᱢᱚᱪᱟ ᱨᱮ ᱪᱮᱫ ᱵᱟᱵᱟ ᱫᱚ? ᱦᱮᱸ? ᱢᱚᱪᱟ ᱨᱮᱫᱚ ᱪᱮᱫ? ᱞᱟᱹᱭ ᱢᱮ, ᱨᱮᱸᱜᱮᱡ ᱟᱠᱟᱫᱤᱧᱟ᱾ ᱟᱢ ᱫᱚ ᱟᱲᱟᱜ ᱵᱟᱪᱷᱟ ᱦᱮᱡ ᱠᱟᱱᱟᱢ ᱥᱮ ᱡᱚᱢ ᱦᱮᱡ ᱠᱟᱱᱟᱢ? ᱦᱮᱸ? ᱨᱤᱯᱞᱟᱭ ᱮᱢᱚᱜ ᱠᱟᱱᱟ ᱡᱟᱞᱮ ᱟᱢ ᱥᱮ? ᱦᱳᱭ, ᱱᱮᱛᱟᱨ ᱫᱤᱱ ᱫᱚ ᱨᱚᱲ ᱪᱮᱫ ᱤᱫᱤᱭᱮᱜᱼᱟ ᱵᱟᱹᱭ ᱵᱟᱹᱭ ᱛᱮ᱾ ᱟᱨ ᱟᱹᱰᱤ ᱪᱚᱨᱚᱠ ᱟᱢᱟᱜ ᱨᱚᱲ ᱨᱮᱜᱮ ᱛᱟᱞᱟ ᱟᱢᱟᱭ᱾ ᱛᱚ ᱦᱳᱭ, ᱟᱲᱟᱜ ᱥᱟᱞᱟ ᱪᱷᱩᱴᱟᱹᱣ ᱠᱟᱹᱱᱟᱹᱧ ᱟᱨ ᱟᱞᱚᱯᱮ ᱞᱟᱹᱭᱟ, ᱡᱟᱦᱟᱸ ᱦᱟᱨᱠᱮᱛᱤᱧ ᱠᱟᱱᱟᱭ ᱟᱨ ᱯᱟᱣᱟᱨ ᱦᱚᱸ ᱢᱮᱱᱟᱜ ᱛᱟᱭᱟ᱾ ᱛᱮᱦᱮᱧ ᱟᱡ ᱟᱭᱳ ᱠᱟᱛᱷᱟ ᱦᱚᱸ ᱵᱟᱭ ᱟᱸᱡᱚᱢᱟ᱾ ᱦᱳᱭ, ᱵᱟᱝ, ᱱᱚᱨᱢᱟᱞ ᱫᱤᱱ ᱨᱮᱫᱚ ᱩᱱᱤ ᱯᱩᱨᱟᱹ ᱟᱡᱟᱜ ᱨᱩᱴᱤᱱ ᱨᱮ ᱛᱟᱦᱮᱱ ᱜᱮᱭᱟ, ᱤᱧ ᱧᱮᱞᱛᱮ ᱵᱚᱛᱚᱨᱚᱜ ᱜᱮᱭᱟᱭ᱾ ᱛᱮᱦᱮᱧ ᱫᱚ ᱧᱮᱞ ᱛᱟᱵᱚᱱ ᱯᱮ, ᱢᱟᱱᱮ ᱟᱡᱟᱜ ᱚᱠᱟ ᱢᱚᱱᱮ ᱤᱪᱪᱷᱟ᱾ ᱪᱮᱫ ᱦᱚᱸ ᱵᱟᱭ ᱵᱟᱲᱟᱭᱟ᱾ ᱮ ᱵᱟᱝ, ᱮ ᱠᱟᱹᱞᱤ ᱠᱟᱹᱞᱤ ᱞᱮᱠᱟ ᱛᱟᱞᱮ, ᱵᱟᱝ ᱢᱟᱢᱟ? ᱟᱨ ᱛᱮᱦᱮᱧ ᱪᱮᱫ ᱦᱩᱭᱩᱜ ᱠᱟᱱᱟ ᱢᱮᱱᱩ? ᱦᱳᱭ, ᱛᱮᱦᱮᱧ ᱫᱚ ᱦᱟᱹᱠᱩ ᱟᱹᱜᱩ ᱟᱠᱟᱫ ᱞᱤᱧ᱾ ᱴᱟᱴᱠᱟ ᱜᱮ ᱢᱤᱫᱴᱤᱡ ᱦᱟᱹᱠᱩ ᱵᱟᱞᱟ ᱦᱩᱨᱤ ᱛᱟᱨᱟ ᱠᱮᱜᱼᱟ, ᱛᱚ ᱟᱫᱚ ᱵᱷᱟᱹᱵᱤ ᱠᱮᱜᱼᱟ ᱞᱤᱧ, ᱪᱚᱞᱚ, ᱟᱹᱰᱤ ᱫᱤᱱ ᱠᱷᱚᱱ ᱵᱟᱹᱞᱤᱧ ᱡᱚᱢᱮᱜᱼᱟ ᱞᱤᱧ ᱦᱟᱹᱠᱩ ᱠᱚ, ᱛᱚ ᱡᱚᱢ ᱠᱟᱜ ᱞᱟᱝ᱾ ᱮᱠ ᱛᱚ ᱛᱮᱦᱮᱧ ᱠᱟᱹᱢᱤ ᱠᱚ ᱵᱟᱝ ᱪᱟᱞᱟᱣ ᱟᱠᱟᱱᱟᱹᱧ, ᱟᱫᱚ ᱚᱠᱚᱭ ᱞᱟᱹᱭᱟ ᱚᱠᱚᱭ ᱢᱟᱨᱠᱮᱴ ᱠᱷᱚᱱ ᱟᱹᱜᱩᱭᱟ᱾ ᱛᱚ ᱚᱱᱟᱜᱮ ᱛᱮᱦᱮᱧ ᱦᱟᱹᱠᱩ ᱟᱹᱰᱤ ᱫᱤᱱ ᱯᱚᱨᱮ ᱡᱚᱢᱮᱜᱼᱟ ᱞᱤᱧ ᱱᱟᱦᱟᱜ᱾ ᱟᱨ ᱥᱮᱛᱟᱜ ᱵᱮᱲᱟ ᱵᱮᱨᱮᱫ ᱠᱟᱛᱮ ᱟᱹᱰᱤ ᱜᱟᱱ ᱠᱟᱹᱢᱤ ᱦᱩᱭ ᱠᱟᱭ, ᱚᱞᱨᱮᱰᱤ ᱚᱲᱟᱜ ᱠᱚ ᱱᱚᱜᱼᱚᱭ ᱯᱩᱪᱷᱟᱹ ᱠᱟᱭ ᱱᱟ, ᱞᱩᱜᱽᱲᱤ ᱠᱚ ᱥᱟᱯᱷᱟ ᱠᱟᱛᱮ᱾ ᱤᱧ ᱯᱩᱪᱷᱟᱹ ᱤᱧ ᱟᱨ ᱱᱚᱜᱼᱚᱭ ᱧᱮᱞ ᱯᱮ ᱱᱩᱭ ᱪᱮᱫ ᱪᱤᱠᱟᱹ᱾ ᱚᱞᱨᱮᱰᱤ ᱚᱲᱟᱜ ᱠᱚ ᱡᱚᱜ ᱯᱩᱪᱷᱟᱹ ᱠᱚᱢᱯᱞᱤᱴ ᱦᱩᱭ ᱞᱮᱱ ᱛᱟᱦᱮᱸᱱ, ᱟᱵᱟᱨ ᱱᱩᱭ ᱡᱚᱸᱫᱽᱨᱟ ᱠᱮᱜᱼᱟ ᱡᱷᱚᱛᱚ᱾ ᱟᱡ ᱵᱟᱵᱟ ᱫᱚ ᱫᱚᱦᱚ ᱠᱟᱭ ᱱᱚᱸᱰᱮ, ᱟᱨ ᱟᱡ ᱫᱚ ᱚᱠᱟᱨᱮ ᱫᱚᱦᱚ ᱠᱟᱭ? ᱱᱚᱣᱟ ᱫᱚ ᱮᱢ ᱠᱟᱜ ᱢᱮ ᱫᱚᱞᱮ, ᱟᱢ ᱫᱚ ᱦᱩᱰᱤᱧᱟ᱾ ᱪᱮᱫ ᱪᱤᱠᱟᱹᱭ ᱵᱟᱭ ᱵᱩᱡᱷᱟᱹᱣ ᱫᱟᱲᱮᱭᱟᱜ ᱠᱟᱱᱟ᱾ ᱪᱚᱞᱚ, ᱩᱱᱤ ᱫᱚ ᱠᱟᱹᱢᱤ ᱦᱚᱪᱚᱭ ᱢᱮ, ᱵᱟᱠᱷᱟᱱ ᱞᱮᱴ ᱦᱳᱭ, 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 ᱦᱳᱭ᱾ ᱛᱚ ᱱᱚᱜᱼᱚᱭ ᱱᱚᱰᱮ ᱟᱨᱫᱷᱮᱠ ᱦᱩᱭ ᱪᱟᱵᱟ ᱟᱠᱟᱱᱟ, ᱟᱨᱚ ᱟᱨᱫᱷᱮᱠ ᱢᱮᱱᱟᱜ ᱜᱮᱭᱟ ᱟᱲᱟᱜ᱾ ᱟᱨ ᱥᱟᱶᱛᱮ ᱤᱧᱟᱹᱜ ᱱᱚᱰᱮ ᱫᱟᱠᱟ ᱵᱟᱹᱭᱥᱟᱹᱣ ᱠᱟᱹᱧ, ᱟᱨ ᱱᱚᱰᱮ ᱦᱟᱹᱠᱩ ᱩᱛᱩ ᱞᱟᱹᱜᱤᱫ ᱢᱚᱥᱞᱟ ᱠᱚᱥᱟᱭᱮᱫ ᱤᱧ, ᱟᱨ ᱱᱚᱜᱼᱚᱭ ᱡᱷᱚᱛᱚ ᱯᱷᱨᱟᱭ ᱠᱟᱛᱮ ᱫᱚᱦᱚ ᱠᱟᱹᱧ᱾ ᱱᱚᱣᱟ ᱠᱚ ᱦᱟᱹᱠᱩ ᱯᱷᱨᱟᱭ ᱦᱩᱭ ᱪᱟᱵᱟ ᱟᱠᱟᱱᱟ᱾ ᱛᱚ ᱪᱚᱞᱚ᱾ ᱦᱮᱸ ᱢᱟᱢᱟ, ᱢᱟᱢᱟ ᱛᱩᱯᱩ ᱵᱟᱲᱟ ᱠᱚᱢᱯᱞᱤᱴ ᱠᱟᱛᱮ ᱱᱚᱜᱼᱚᱭ ᱡᱚᱢ ᱫᱩᱲᱩᱵ ᱟᱠᱟᱱᱟᱭ, ᱟᱨ ᱟᱡ ᱯᱟᱯᱟ ᱡᱚᱢ ᱦᱚᱪᱚᱭ ᱠᱟᱱᱟᱭ᱾ ᱵᱮᱥ ᱦᱳᱭ᱾ ᱵᱩᱡᱷᱟᱹᱣ? ᱵᱟᱨ ᱦᱚᱲ ᱜᱮ ᱛᱩᱯᱩ ᱯᱷᱟᱨᱪᱟ ᱟᱠᱟᱱᱟᱞᱤᱧ᱾ ᱟᱨ ᱯᱷᱤᱴᱯᱷᱟᱴ ᱩᱱᱤᱭᱟᱜ ᱜᱮ ᱢᱟᱲᱟᱝ, ᱟᱜᱮ ᱵᱤᱴᱤ, ᱛᱟᱨᱯᱚᱨᱮ ᱫᱮᱠᱷᱮ ᱟᱹᱞᱤᱧ᱾ ᱟᱫᱚ ᱛᱮᱦᱮᱧ ᱫᱚ ᱦᱩᱭ ᱟᱠᱟᱱᱟ ᱫᱟᱠᱟ ᱥᱟᱶᱛᱮ ᱰᱟᱹᱞᱤ᱾ ᱠᱷᱤᱪᱲᱤ᱾ ᱠᱷᱤᱪᱲᱤ᱾ ᱛᱟᱭ ᱛᱚ ᱢᱟᱢᱟ? ᱛᱮᱦᱮᱧ ᱫᱚ ᱠᱷᱤᱪᱲᱤ᱾ ᱥᱟᱫᱟ᱾ ᱩᱱᱤ ᱫᱚ ᱠᱷᱮᱲᱚ ᱥᱟᱱᱟᱭᱮ ᱠᱟᱱᱟ, ᱦᱮᱸ᱾ ᱦᱳᱭ᱾ ᱠᱷᱮᱲᱚᱭᱮᱫ ᱛᱟᱦᱮᱱ ᱞᱤᱧ ᱡᱚᱢ ᱞᱟᱦᱟ ᱨᱮᱜᱮ᱾ ᱫᱮᱠᱷᱤ᱾ ᱡᱚᱢ ᱠᱚ, ᱡᱚᱢ ᱠᱚ, ᱡᱚᱢ᱾ ᱟᱭᱳ᱾ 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 ᱟᱢ ᱜᱮ ᱡᱚᱢ ᱦᱚᱪᱚᱭ ᱢᱮ ᱵᱚᱨᱚᱝ, ᱰᱮᱨᱤ ᱦᱚᱪᱚᱣᱟᱜ ᱢᱮ᱾ ᱦᱳᱭ, ᱵᱟᱭ ᱡᱚᱢ ᱠᱮᱭᱟ᱾ ᱤᱧᱟᱹᱜ ᱟᱲᱟᱜ ᱵᱷᱟᱡᱟ ᱛᱟᱦᱮᱸ ᱫᱚᱦᱚ ᱠᱟᱱᱟ, ᱚᱱᱟᱛᱮ ᱢᱮᱛᱟ ᱠᱮᱫᱤᱧ ᱟᱢ ᱡᱚᱢ ᱦᱚᱪᱚᱭ ᱢᱮ, ᱤᱧ ᱟᱲᱟᱜ ᱛᱮᱫ ᱵᱷᱟᱡᱟ ᱞᱟᱹᱜᱤᱫ᱾ ᱵᱤᱴᱤ ᱟᱡ ᱵᱟᱵᱟ ᱞᱟᱹᱭᱟ, "ᱟᱢ ᱜᱮ ᱡᱚᱢ ᱦᱚᱪᱚᱭ ᱢᱮ, ᱤᱧ ᱵᱟᱝ ᱫᱟᱲᱮᱭᱟᱜ ᱠᱟᱹᱱᱟᱹᱧ᱾" ᱱᱟ? ᱦᱳᱭ᱾ ᱛᱚ ᱱᱚᱜᱼᱚᱭ ᱟᱡᱟᱜ ᱡᱚᱢᱟᱜ ᱱᱚᱜᱼᱚᱭ ᱱᱚᱰᱮ ᱱᱤᱛᱚᱜ ᱡᱚᱢ ᱦᱚᱪᱚᱭ ᱞᱟᱹᱜᱤᱫ᱾ ᱴᱷᱤᱠ ᱟᱡ ᱴᱷᱮᱱ ᱜᱮ ᱵᱩᱞᱚ ᱢᱟᱱᱟᱭ ᱜᱮᱭᱟ, ᱢᱟᱱᱮ ᱟᱸᱡᱚᱢ ᱜᱮ ᱛᱟᱭᱟ, ᱤᱧᱟᱹᱜ ᱠᱟᱛᱷᱟ ᱵᱟᱭ ᱟᱸᱡᱚᱢ ᱜᱮᱭᱟ᱾ ᱩᱱᱤ ᱫᱚ ᱠᱷᱮᱲᱚ ᱢᱩᱰ ᱨᱮ ᱢᱮᱱᱟᱭᱟ ᱤᱧ ᱥᱟᱞᱟᱜ᱾ ᱦᱟᱱᱮ ᱚᱸᱰᱮ ᱛᱩᱠᱤᱭᱟᱹ ᱫᱚᱦᱚ ᱠᱟᱹᱧ, ᱩᱱᱤ ᱚᱱᱟ ᱥᱟᱞᱟᱜ ᱠᱷᱮᱲᱚᱭᱟ᱾ ᱢᱟᱢᱟ, ᱯᱚᱨᱮᱛᱮ ᱠᱷᱮᱞᱟᱢ, ᱦᱤᱡᱩᱜ, ᱡᱚᱢ ᱞᱮᱜᱮ᱾ ᱡᱚᱢ ᱦᱩᱭᱩᱜᱼᱟ, ᱦᱤᱡᱩᱜ, ᱦᱤᱡᱩᱜ, ᱦᱤᱡᱩᱜ᱾ ᱛᱟᱨᱯᱚᱨᱮ ᱠᱷᱮᱞᱳᱭᱟᱞᱟᱝ᱾ ᱡᱚᱢ ᱯᱚᱨᱮ ᱠᱷᱮᱞᱳᱭᱟᱞᱟᱝ, ᱦᱳᱭ᱾ ᱡᱚᱢ ᱞᱮᱜᱮ ᱞᱟᱝ, ᱛᱟᱨᱯᱚᱨᱮ᱾ ᱩᱱᱤ ᱫᱚ ᱛᱮᱦᱮᱧ ᱟᱡ ᱯᱟᱯᱟ, ᱢᱟᱱᱮ, ᱟᱡ ᱯᱟᱯᱟ ᱢᱮᱱᱟᱭᱟ᱾ ᱯᱟᱣᱟᱨ ᱨᱮ ᱯᱩᱨᱟᱹ, ᱦᱮᱸ᱾ ᱯᱩᱨᱟᱹ ᱯᱟᱣᱟᱨ ᱨᱮ ᱱᱟ᱾ ᱮᱱᱮ, ᱮᱱᱮ, ᱮᱱᱮ᱾ ᱮᱭ ᱛᱚ, ᱮᱭ ᱛᱚ᱾ ᱟᱜᱮ ᱡᱚᱢ ᱠᱚᱫᱚ, ᱡᱚᱢ ᱠᱚᱫᱚ, ᱡᱚᱢ ᱠᱚᱫᱚ, ᱦᱤᱡᱩᱜ, ᱦᱤᱡᱩᱜ, ᱦᱤᱡᱩᱜ᱾ ᱫᱮᱠᱷᱤ, ᱚᱠᱟ ᱥᱮᱱ ᱪᱟᱞᱟᱣᱮᱱᱟᱭ? ᱢᱟᱢᱟ᱾ ᱛᱚ ᱵᱚᱫᱢᱟᱥ ᱜᱤᱫᱽᱨᱟᱹ᱾ ᱚ, ᱦᱟᱛᱮ ᱟᱢᱟ ᱦᱚᱲᱚ᱾ ᱵᱚᱪᱷᱚ, ᱵᱚᱪᱷᱚ, ᱡᱟᱱᱟ ᱵᱚᱪᱷᱚ᱾ ᱫᱩᱲᱩᱵ᱾ ᱠᱳᱱᱳ ᱵᱚᱫᱢᱟᱥᱤ ᱵᱟᱝᱟ᱾ ᱨᱚᱦᱮᱫ ᱢᱮ ᱱᱤᱛᱚᱜ ᱠᱤᱱᱛᱩ᱾ ᱪᱩᱯᱪᱟᱯ ᱡᱚᱢ ᱠᱚᱫᱚ᱾ ᱢᱚᱪᱟ ᱨᱮᱜᱮ ᱫᱚᱦᱚ ᱠᱟᱜ ᱵᱟᱰᱟᱭᱟᱢ? ᱧᱮᱞ ᱢᱮ, ᱟᱢᱟᱜ ᱠᱟᱛᱷᱟ ᱫᱚ ᱟᱸᱡᱚᱢᱮᱜᱼᱟ᱾ ᱦᱳᱭ, ᱢᱟᱱᱮ ᱫᱟᱠᱟᱴᱟ ᱮᱠᱴᱩ ᱩᱱᱟᱹᱜ ᱪᱟᱦᱟᱛ ᱥᱮ ᱵᱟᱭ ᱡᱚᱢ ᱜᱮᱭᱟ, ᱢᱮᱱᱠᱷᱟᱱ ᱱᱮᱛᱟᱨ ᱫᱤᱱ ᱫᱚ ᱡᱚᱢ ᱫᱚ ᱡᱚᱢᱮᱫ ᱜᱮᱭᱟ᱾ ᱦᱳᱭ, ᱦᱳᱭ᱾ ᱠᱷᱟᱹᱞᱤ ᱵᱚᱫᱢᱟᱥ᱾ ᱴᱷᱤᱠ ᱜᱮᱭᱟ, ᱟᱹᱵᱤᱱ ᱡᱚᱢ ᱦᱚᱪᱚᱭ ᱵᱤᱱ᱾ ᱦᱳᱭ᱾ ᱢᱟᱱᱮ ᱟᱢ ᱡᱚᱢ ᱦᱚᱪᱚᱭ ᱢᱮ᱾ ᱡᱟᱹᱥᱛᱤ ᱟᱵᱟᱨ ᱦᱳᱭ, ᱦᱳᱭ, ᱦᱳᱭ᱾ ᱫᱷᱮᱭᱟᱱ ᱵᱷᱟᱴᱠᱟ ᱞᱮᱠᱷᱟᱱ ᱟᱵᱟᱨ ᱵᱟᱭ ᱡᱚᱢ ᱛᱤᱧᱟ ᱱᱟᱦᱟᱜ᱾ ᱟᱹᱰᱤ ᱠᱚᱥᱴᱚ ᱛᱮ ᱫᱟᱠᱟ ᱫᱚ ᱡᱚᱢ ᱦᱚᱪᱚᱭ ᱠᱟᱹᱱᱟᱹᱧ᱾ ᱦᱟᱹᱱᱤ, ᱦᱟᱹᱱᱤ, ᱦᱟᱹᱱᱤ᱾ ᱢᱟ, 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 ᱟᱢ ᱡᱚᱢ ᱦᱚᱪᱚᱭ ᱢᱮ, ᱡᱚᱢ ᱦᱚᱪᱚᱭ ᱢᱮ᱾ ᱡᱚᱢ ᱦᱚᱪᱚᱭ ᱞᱤᱧ, ᱛᱟᱨᱯᱚᱨᱮ ᱟᱵᱟᱨ ᱦᱤᱡᱩᱜ ᱠᱟᱱᱟᱞᱤᱧ ᱱᱟᱦᱟᱜ᱾ ᱵᱤᱴᱤ ᱫᱚ ᱟᱡᱟᱜ ᱡᱚᱢᱟᱜ ᱦᱩᱭ ᱟᱠᱟᱱᱟ, ᱚᱱᱟ ᱠᱷᱟᱹᱛᱤᱨ ᱛᱮ ᱧᱮᱞᱮ ᱯᱮ, ᱵᱟᱥ, ᱟᱹᱞᱤᱧ ᱡᱮᱢᱛᱤ ᱡᱚᱢ ᱫᱩᱲᱩᱵ ᱮᱱᱟᱞᱤᱧ, ᱩᱱᱤ ᱦᱚᱸ ᱦᱮᱡ ᱮᱱᱟᱭ ᱰᱤᱥᱴᱟᱨᱵ ᱞᱟᱹᱜᱤᱫ᱾ ᱥᱟᱱᱛᱤ ᱛᱮ ᱡᱚᱢ ᱦᱚᱸ ᱵᱟᱭ ᱡᱚᱢ ᱦᱚᱪᱚ ᱞᱤᱧᱟ ᱠᱷᱟᱱ᱾ ᱵᱮᱨᱮᱫ ᱢᱮ, ᱛᱚ ᱫᱩᱲᱩᱵ ᱞᱟᱹᱜᱤᱫ᱾ ᱱᱟᱱᱤ᱾ ᱦᱚ, ᱩᱱᱤ ᱢᱤᱫᱴᱤᱡ ᱪᱩᱴᱤ ᱵᱟᱠᱷᱨᱟ ᱚᱰᱚᱠᱟᱭ ᱢᱮᱥᱮ᱾ ᱱᱮ, ᱱᱚᱣᱟ ᱪᱩᱴᱤ ᱨᱮᱜᱮ ᱠᱟᱹᱢᱤ᱾ ᱦᱮᱸ, ᱚᱸᱰᱮ ᱫᱩᱲᱩᱵ᱾ ᱫᱩᱲᱩᱵ, ᱫᱩᱲᱩᱵ, ᱫᱩᱲᱩᱵ᱾ ᱵᱟᱝ ᱞᱟᱜᱟᱜᱼᱟ᱾ ᱪᱮᱫ ᱠᱚ ᱠᱟᱹᱴᱤᱡ ᱪᱩᱞᱩᱝ ᱪᱚᱸᱫᱟ ᱟᱠᱟᱱ ᱫᱮᱠᱷᱟ ᱟᱠᱚ ᱢᱮ᱾ ᱱᱚᱜᱼᱚᱭ ᱫᱟᱠᱟ, ᱟᱨ ᱥᱟᱶᱛᱮ ᱱᱚᱱᱛᱮ ᱨᱮ ᱢᱮᱱᱟᱜᱼᱟ ᱟᱲᱟᱜ ᱵᱷᱟᱡᱟ᱾ ᱦᱮᱱᱟᱝ ᱥᱚ ᱢᱟ ᱡᱮ ᱫᱚᱢᱮ ᱦᱤᱡᱩᱜ ᱠᱟᱱᱟ᱾ ᱵᱚᱲᱤ ᱥᱟᱞᱟᱜ᱾ ᱟᱨ ᱥᱟᱶᱛᱮ ᱱᱚᱣᱟ ᱦᱩᱭᱩᱜ ᱠᱟᱱᱟ ᱦᱟᱹᱠᱩ ᱩᱛᱩ᱾ ᱟᱹᱰᱤ ᱫᱤᱱ ᱯᱚᱨᱮ ᱵᱮᱱᱟᱣ ᱫᱮ, ᱫᱮ᱾ ᱠᱟᱹᱫᱟᱹᱧ᱾ ᱟᱨ ᱤᱧ ᱵᱟᱝ ᱥᱟᱢᱵᱲᱟᱣ ᱫᱟᱲᱮᱭᱟᱜ ᱠᱟᱹᱱᱟᱹᱧ᱾ ᱦᱟᱹᱱᱤ ᱧᱮᱞ ᱢᱮ, ᱦᱟᱹᱱᱤ᱾ ᱮ, ᱚᱠᱚᱭ ᱢᱮᱛᱟ ᱠᱮᱫ ᱢᱮ ᱱᱚᱣᱟ ᱥᱟᱵ ᱫᱚ? ᱢᱟᱱᱮ, ᱠᱟᱹᱢᱤ ᱛᱟᱭ ᱫᱚ ᱠᱷᱟᱹᱞᱤ ᱵᱚᱫᱢᱟᱥᱤ, ᱵᱚᱫᱢᱟᱥᱤ᱾ ᱴᱷᱤᱠ ᱜᱮᱭᱟ, ᱟᱹᱞᱤᱧ ᱥᱩᱠ ᱨᱮ ᱡᱚᱢ ᱞᱮᱜᱮ ᱞᱤᱧ ᱢᱟᱲᱟᱝ᱾ ᱦᱳᱭ, ᱦᱟᱹᱱᱤ᱾ ᱦᱳᱭ, ᱵᱟᱠᱷᱟᱱ ᱩᱱᱤ ᱵᱟᱭ ᱡᱚᱢ ᱦᱚᱪᱚ ᱟᱹᱞᱤᱧᱟ᱾ ᱵᱟᱞᱵᱟᱞᱟ ᱪᱟᱵᱟᱭᱮᱱᱟ ᱵᱤᱴᱤ᱾ ᱡᱚᱢ ᱞᱮᱜᱮ ᱞᱤᱧ, ᱛᱟᱨᱯᱚᱨᱮ ᱟᱵᱟᱨ ᱦᱤᱡᱩᱜ ᱠᱟᱱᱟᱞᱤᱧ ᱱᱟᱦᱟᱜ᱾ ᱦᱳᱭ, ᱟᱹᱰᱤ ᱜᱟᱱ ᱠᱤᱪᱷᱩ ᱯᱞᱮᱱ ᱢᱟ ᱢᱮᱱᱟᱜᱼᱟ, ᱫᱮᱠᱷᱤ ᱛᱮᱦᱮᱧ ᱯᱞᱮᱱ ᱜᱟᱱᱚᱜ ᱠᱟᱱᱟ ᱥᱮ ᱵᱟᱝᱟ᱾ ᱚᱭᱮᱫᱟᱨ ᱢᱟ ᱴᱷᱤᱠ ᱴᱷᱟᱠ ᱜᱮᱭᱟ᱾ ᱚᱱᱟ ᱫᱚ ᱪᱟᱸᱫᱳ ᱵᱚᱸᱜᱟ ᱪᱮᱛᱟᱱ ᱨᱮ᱾ ᱦᱳᱭ, ᱱᱤᱛ ᱫᱷᱟᱹᱵᱤᱡ ᱡᱩᱫᱤ ᱛᱷᱟᱢᱵᱱᱮᱞ ᱨᱮ ᱢᱮᱱᱟᱜᱼᱟ, ᱛᱟᱦᱚᱞᱮ ᱵᱩᱡᱷᱟᱹᱣ ᱠᱟᱜ ᱯᱮ, ᱧᱮᱞ, ᱢᱮᱱᱟᱜ ᱜᱮᱭᱟ᱾ ᱥᱟᱥᱯᱮᱱᱥ, ᱛᱟᱦᱚᱞᱮ ᱵᱩᱡᱷᱟᱹᱣ ᱧᱟᱢ ᱠᱟᱜ ᱯᱮ᱾ ᱛᱷᱟᱢᱵᱱᱮᱞ ᱨᱮ ᱵᱟᱹᱪᱩᱜ ᱢᱟᱱᱮ ᱵᱩᱡᱷᱟᱹᱣ ᱠᱟᱜ ᱯᱮ ᱪᱮᱫ ᱦᱚᱸ ᱵᱟᱹᱪᱩᱜ᱾ ᱛᱚ ᱯᱷᱟᱭᱱᱟᱞᱤ ᱠᱟᱹᱴᱤᱡ ᱪᱩᱞᱩᱝ ᱵᱟᱜᱚᱲᱮ ᱟᱹᱜᱩ ᱠᱟᱫᱮᱭᱟᱞᱤᱧ ᱦᱟᱸᱜ, ᱠᱷᱮᱞᱟ ᱠᱚ ᱮᱢ ᱠᱟᱫᱮᱭᱟᱞᱤᱧ, ᱠᱷᱮᱞ ᱦᱟᱛᱟᱲ ᱢᱮ᱾ ᱟᱨ ᱱᱚᱱᱛᱮ ᱟᱡ ᱵᱟᱵᱟ ᱡᱚᱢᱮᱜᱼᱟᱭ᱾ ᱪᱮᱠᱟ ᱦᱩᱭ ᱠᱟᱱᱟ? ᱢᱟᱱᱮ ᱤᱱᱟᱹᱝ ᱫᱤᱱ ᱯᱚᱨᱮ ᱱᱚᱝᱠᱟ ᱡᱚᱢ, ᱨᱟᱥᱮ ᱦᱟᱹᱠᱩ, ᱟᱲᱟᱜ ᱵᱷᱟᱡᱟ᱾ ᱚᱢᱨᱤᱛ᱾ ᱢᱟᱱᱮ ᱮᱠᱪᱩᱭᱮᱞᱤ ᱟᱹᱞᱤᱧ ᱦᱚᱸ ᱱᱚᱝᱠᱟ ᱜᱮ ᱵᱷᱟᱹᱵᱤ ᱛᱟᱦᱮᱸᱫ ᱞᱤᱧ ᱡᱮ ᱵᱚᱨᱚᱝ ᱢᱤᱫ ᱦᱟᱯᱛᱟ ᱵᱚᱨᱚᱝ ᱰᱟᱭᱮᱴ ᱟᱹᱞᱤᱧ, ᱠᱤᱱᱛᱩ ᱢᱤᱫ ᱫᱤᱱ ᱫᱚ ᱥᱚᱠᱛᱚ ᱜᱚᱦᱚᱲ ᱠᱟᱛᱮ ᱡᱚᱢᱟᱞᱤᱧ᱾ ᱟᱨ ᱤᱧ ᱵᱷᱟᱹᱵᱤᱧ ᱴᱷᱤᱠ ᱜᱮ ᱢᱮᱱᱟᱜ ᱞᱤᱧᱟ᱾ ᱦᱮᱸ᱾ ᱱᱚᱝᱠᱟ ᱜᱮ ᱡᱚᱢᱟᱞᱟᱝ, ᱦᱳᱭ᱾ ᱢᱤᱫ ᱦᱟᱯᱛᱟ ᱰᱟᱭᱮᱴᱤᱝ ᱨᱮ ᱛᱟᱦᱮᱸ ᱞᱮᱱᱟᱞᱤᱧ᱾ ᱛᱮᱦᱮᱧ ᱟᱵᱟᱨ ᱥᱚᱠᱛᱚ ᱜᱚᱦᱚᱲ ᱠᱟᱛᱮ ᱡᱚᱢᱮᱫᱼᱟ ᱞᱤᱧ᱾ ᱵᱮᱥ ᱵᱩᱡᱷᱟᱹᱜ ᱠᱟᱱᱟ? ᱡᱚᱢ ᱞᱟᱹᱜᱤᱫ᱾ ᱮᱠᱫᱚᱢ᱾ ᱪᱚᱞᱚ, ᱪᱚᱞᱚ, ᱪᱚᱞᱚ᱾ ᱛᱤᱠᱤᱱ ᱵᱮᱲᱟ ᱡᱚᱢ ᱵᱟᱲᱟ ᱯᱚᱨᱮ ᱮᱢᱚᱱ ᱡᱟᱹᱯᱤᱫ ᱞᱮᱭᱟᱞᱮ, ᱯᱩᱨᱟᱹ ᱥᱚᱠᱛᱚ ᱡᱟᱹᱯᱤᱫ ᱞᱮᱭᱟᱞᱮ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱵᱟᱹᱵᱩ ᱱᱤᱛᱚᱜ ᱩᱭᱦᱟᱹᱨᱮᱜᱼᱟᱭ ᱪᱷᱚᱲᱚ ᱠᱟᱛᱷᱟ᱾ ᱥᱟᱨᱟ ᱥᱮᱛᱟᱜᱴᱟ ᱡᱟᱠᱚ, ᱥᱟᱨᱟ ᱛᱤᱠᱤᱱᱴᱟ ᱡᱟᱠᱚ, ᱛᱟᱨᱟᱥᱤᱧᱴᱟ ᱡᱟᱠᱚ, ᱪᱮᱫ ᱦᱚᱸ ᱵᱟᱭ ᱩᱭᱦᱟᱹᱨ ᱞᱮᱜᱼᱟ᱾ ᱱᱤᱛᱚᱜ ᱵᱟᱡᱟᱜ ᱠᱟᱱᱟ 8ᱴᱟ, ᱱᱤᱛᱚᱜ ᱩᱱᱤ ᱪᱟᱞᱟᱜ ᱠᱟᱱᱟ ᱱᱚᱣᱟ ᱪᱷᱚᱲᱚ ᱞᱟᱹᱜᱤᱫ᱾ ᱟᱫᱮᱣ ᱫᱚᱠᱟᱱ ᱠᱷᱩᱞᱟᱹ ᱛᱟᱦᱮᱱᱟ ᱥᱮ ᱵᱟᱝᱟ, ᱵᱷᱚᱜᱚᱵᱟᱱ ᱜᱮ ᱵᱟᱰᱟᱭᱟ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱱᱚᱜᱼᱚᱭ ᱱᱚᱰᱮ ᱪᱮᱫ ᱪᱤᱠᱟᱹᱭᱮᱜᱼᱟᱭ? ᱢᱟᱢᱟ, ᱟᱢ ᱫᱚ ᱵᱟᱠᱚ ᱤᱫᱤ ᱢᱮᱭᱟ ᱠᱚ? ᱟᱞᱚᱢ ᱴᱮᱱᱥᱚᱱᱚᱜᱼᱟ, ᱟᱢ ᱫᱚ ᱵᱟᱠᱚ ᱤᱫᱤ ᱢᱮᱭᱟ ᱠᱚ᱾ ᱩᱱᱤ ᱫᱚ ᱯᱩᱨᱟᱹ ᱧᱮᱞᱮᱜᱼᱟᱭ ᱡᱮ ᱟᱡ ᱵᱟᱵᱟ ᱨᱮᱰᱤᱜ ᱠᱟᱱᱟ, ᱛᱟᱭ ᱛᱚ? ᱯᱟᱯᱟ ᱨᱮᱰᱤ ᱧᱮᱞᱮ ᱠᱟᱱᱟ, ᱚᱱᱟ ᱠᱷᱟᱹᱛᱤᱨ ᱛᱮ, ᱦᱮᱸ? ᱱᱤᱛᱚᱜ ᱫᱚ ᱟᱨ ᱤᱧ ᱥᱟᱞᱟᱜ ᱠᱳᱱᱳ ᱥᱚᱢᱯᱚᱨᱠᱚ ᱵᱟᱹᱱᱩᱜᱼᱟ᱾ ᱮᱭ, ᱯᱟᱞᱴᱤ ᱵᱟᱡᱽ ᱜᱤᱫᱽᱨᱟᱹ᱾ ᱱᱤᱛᱚᱜ ᱫᱚ ᱯᱟᱯᱟ ᱵᱟ? ᱦᱮᱸ, ᱱᱤᱛᱚᱜ ᱫᱚ ᱯᱟᱯᱟ᱾ ᱦᱮᱸ, ᱧᱮᱞᱮᱜᱼᱟᱭ ᱯᱟᱯᱟ ᱢᱟ ᱱᱤᱛᱚᱜ ᱨᱮᱰᱤᱜ ᱠᱟᱱᱟᱭ᱾ ᱟᱨ ᱡᱩᱫᱤ ᱱᱚᱨᱢᱟᱞ ᱫᱟᱬᱟᱱ ᱪᱟᱞᱟᱣ ᱠᱚᱜᱼᱟᱭ, ᱱᱚᱨᱢᱟᱞ ᱢᱟᱨᱠᱮᱴ ᱠᱷᱟᱱ ᱫᱚ ᱤᱧ ᱦᱚᱸ ᱵᱷᱮᱡᱟ ᱠᱤᱧ ᱦᱩᱱᱟᱹᱝ᱾ ᱱᱤᱛᱚᱜ ᱫᱟᱹᱲᱤ ᱜᱮ ᱪᱟᱞᱟᱜ ᱠᱟᱱᱟ, ᱚᱸᱰᱮ ᱥᱮᱞᱩᱱ ᱨᱮ ᱚᱠᱟᱨᱮ ᱫᱚᱦᱚᱭᱟ ᱱᱤᱛᱚᱜ? ᱚᱱᱟ ᱠᱷᱟᱹᱛᱤᱨ ᱛᱮ ᱢᱮᱛᱟᱭ ᱠᱟᱹᱱᱟᱹᱧ ᱟᱞᱚᱢ ᱤᱫᱤ ᱛᱟᱨᱟᱭᱟ᱾ ᱦᱳᱭ, ᱦᱳᱭ᱾ ᱴᱷᱤᱠ ᱜᱮᱭᱟ᱾ ᱟᱨ ᱟᱹᱞᱤᱧ ᱞᱟᱹᱜᱤᱫ ᱡᱟᱦᱟᱱᱟᱜ ᱟᱹᱜᱩ ᱛᱟᱨᱟᱭ ᱢᱮ, ᱦᱳᱭ? ᱴᱷᱤᱠ ᱜᱮᱭᱟ? ᱵᱟᱦᱨᱮ ᱠᱷᱚᱱ ᱨᱮᱥᱴᱨᱤᱠᱥᱚᱱ᱾ ᱧᱮᱞᱮᱫ ᱟᱢ ᱛᱚ? ᱟᱡ ᱪᱷᱚᱲᱚ ᱪᱟᱞᱟᱜ ᱠᱟᱱᱟ, ᱚᱱᱟ ᱫᱚ ᱴᱷᱤᱠ ᱜᱮᱭᱟ᱾ ᱪᱚᱞᱚ ᱟᱹᱵᱤᱱ ᱦᱚᱸ᱾ ᱟᱨ ᱤᱧ ᱢᱟ ᱤᱧᱟᱹᱜ ᱟᱭᱵᱨᱳ ᱛᱤᱥ ᱫᱤᱱ ᱠᱷᱚᱱ ᱵᱟᱝ ᱜᱮ ᱵᱮᱱᱟᱣ ᱠᱟᱜ ᱤᱧ᱾ ᱪᱟᱞᱟᱜ ᱟᱹᱧ, ᱚᱠᱛᱚ ᱜᱮ ᱵᱟᱝ ᱧᱟᱢ ᱠᱟᱹᱧ᱾ ᱦᱟᱹᱱᱤ, ᱦᱟᱹᱱᱤ ᱠᱩᱫᱟᱹ ᱠᱮᱫ ᱢᱮᱭᱟᱭ᱾ ᱯᱷᱟᱭᱱᱟᱞ ᱞᱩᱠ ᱧᱮᱞ ᱛᱟᱵᱚᱱ ᱯᱮ, ᱦᱮᱱᱟᱝ ᱪᱮᱠᱟ ᱧᱮᱞ ᱞᱮᱜᱼᱟ ᱯᱮ, ᱯᱩᱨᱟᱹ ᱫᱟᱹᱲᱤ ᱫᱟᱹᱲᱤ ᱛᱟᱦᱮᱸ ᱞᱮᱱᱟ, ᱫᱟᱹᱲᱤᱴᱟ ᱜᱮᱫ ᱠᱟᱛᱮ ᱦᱮᱡ ᱠᱟᱱᱟ᱾ ᱛᱚ ᱩᱵ ᱫᱚ ᱪᱮᱫᱟᱜ ᱵᱟᱢ ᱜᱮᱫ ᱞᱮᱜᱼᱟ ᱟᱢ? ᱩᱵ ᱛᱚ ᱱᱮᱠᱥᱴ ᱩᱭᱤᱠ ᱜᱮᱫᱟᱹᱧ᱾ Next week. ᱫᱚᱦᱚ ᱥᱟᱱᱟ ᱠᱤᱫᱤᱧᱟ᱾ ᱦᱟᱹᱱᱤ ᱚᱸᱰᱮ ᱠᱷᱚᱱ ᱪᱮᱫ ᱠᱚᱪᱚ ᱦᱩᱲᱤ ᱠᱟᱭ᱾ ᱮᱜᱮᱨᱤᱧ ᱠᱟᱱᱟ᱾ ᱦᱩᱰᱤᱧ ᱥᱟᱶ ᱚᱸᱰᱮ ᱫᱩᱲᱩᱵ ᱟᱠᱟᱱᱟ᱾ ᱩᱱᱤ ᱫᱚ ᱞᱟᱹᱭᱟ, ᱩᱱᱤ ᱫᱚ ᱵᱟᱭ ᱜᱮᱫᱟ᱾ ᱦᱮᱸ, ᱢᱟᱱᱮ? ᱤᱧ ᱢᱟᱱᱟ ᱠᱟᱫᱤᱧ᱾ ᱚᱦᱚ, ᱩᱱᱤ ᱢᱟᱱᱟ ᱟᱠᱟᱫ ᱢᱮᱭᱟ ᱡᱮ ᱩᱱᱤ ᱡᱚᱛᱚ ᱫᱤᱱ ᱵᱟᱭ ᱩᱵ ᱜᱮᱫᱟ, ᱟᱢ ᱩᱱᱟᱹᱜ ᱫᱤᱱ ᱵᱟᱝ ᱩᱵ ᱜᱮᱫᱟᱢ᱾ ᱩᱱᱤ ᱢᱤᱫᱴᱮᱱ ᱴᱟᱹᱣᱴᱟᱹᱨᱤ, ᱟᱢ ᱢᱤᱫᱴᱮᱱ ᱴᱟᱹᱣᱴᱟᱹᱨᱤ, ᱵᱟᱱᱟ ᱦᱚᱲ ᱴᱟᱹᱣᱴᱟᱹᱨᱤ᱾ ᱛᱚ ᱴᱷᱤᱠ ᱜᱮᱭᱟ, ᱯᱷᱨᱮᱥ ᱦᱩᱭᱱᱟᱢ ᱛᱚ? ᱦᱮᱸ᱾ ᱛᱚ ᱱᱤᱛᱚᱜ ᱡᱚᱢᱟᱢ ᱥᱮ ᱦᱳᱭ, ᱯᱚᱨᱮ? ᱱᱤᱛᱚᱜ ᱜᱮ ᱡᱚᱢ ᱞᱟᱹᱜᱤᱫ᱾ ᱫᱟᱠᱟ ᱞᱩ ᱟᱢᱟᱹᱧ ᱛᱚ? ᱦᱳᱭ, ᱡᱚᱢ ᱵᱟᱲᱟ ᱠᱟᱛᱮ ᱡᱟᱹᱯᱤᱫᱟᱢ᱾ ᱜᱤᱛᱤᱡ ᱵᱟᱲᱟ, ᱦᱳᱭ᱾ ᱢᱟᱢᱟ, ᱩᱱᱤ ᱫᱚ ᱡᱚᱢ ᱦᱩᱭᱱᱟ᱾ ᱚ, ᱡᱚᱢ ᱦᱩᱭ? ᱦᱳᱭ᱾ ᱦᱮᱸ, ᱢᱟᱢᱟ ᱮᱠᱞᱟ ᱮᱠᱞᱟ ᱡᱚᱢ ᱠᱮᱜᱼᱟᱢ? ᱦᱮᱸ᱾ ᱟᱨ ᱵᱟᱢ ᱢᱮᱛᱟ ᱞᱤᱫᱤᱧᱟ? ᱡᱚᱢ ᱠᱟᱛᱮ ᱱᱤᱛᱚᱜ ᱫᱟᱹᱛᱟᱹᱱᱤ ᱠᱟᱱᱟ, ᱵᱟᱢ ᱧᱮᱞᱮᱜᱼᱟ? ᱳ ᱦᱳ ᱦᱳ᱾ ᱵᱨᱟᱥᱚᱜ ᱠᱟᱱᱟ᱾ ᱴᱷᱤᱠ ᱜᱮᱭᱟ, ᱛᱟᱦᱞᱮ ᱪᱮᱫ ᱡᱚᱢ ᱞᱩ ᱟᱹᱜᱩᱭᱮᱫ ᱤᱧ, ᱦᱮᱸ? ᱦᱮᱸ᱾ ᱛᱚ ᱱᱚᱜᱼᱚᱭ ᱱᱤᱛᱚᱜ ᱡᱚᱢ ᱫᱩᱲᱩᱵ ᱟᱠᱟᱱᱟᱞᱤᱧ ᱱᱟᱦᱟᱜ, ᱟᱨ ᱦᱮᱱᱟᱝᱟᱜ ᱛᱤᱠᱤᱱᱟᱜ ᱜᱮ ᱥᱮᱢ ᱫᱟᱠᱟ ᱟᱨ ᱦᱟᱹᱠᱩ ᱩᱛᱩ᱾ ᱢᱮᱛᱟ ᱠᱟᱫᱤᱧ ᱛᱮᱦᱮᱧ ᱫᱚ ᱡᱟᱹᱥᱛᱤ ᱟᱞᱚᱢ ᱡᱟᱹᱥᱛᱤ ᱵᱮᱱᱟᱭᱟ, ᱛᱮᱦᱮᱧ ᱫᱚ ᱚᱱᱟᱜᱮ᱾ ᱩᱱᱤ ᱦᱚᱸ ᱵᱟᱲᱟᱭ ᱜᱮᱭᱟᱭ ᱡᱮ ᱤᱧ ᱦᱚᱸ ᱛᱮᱦᱮᱧ ᱡᱟᱹᱥᱛᱤ ᱵᱟᱝ ᱢᱮᱦᱱᱚᱛ ᱦᱚᱪᱚᱧ᱾ ᱦᱳᱭ, ᱟᱨ ᱱᱚᱱᱛᱮ ᱨᱮ ᱱᱚᱜᱼᱚᱭ ᱱᱩᱭ ᱯᱩᱥᱤ ᱦᱚᱸ ᱱᱚᱰᱮ ᱜᱮ ᱢᱮᱱᱟᱭ ᱜᱮᱭᱟ ᱱᱟᱦᱟᱜ, ᱠᱷᱮᱞᱮᱜᱼᱟᱭ ᱟᱨ ᱥᱟᱶᱛᱮ ᱠᱚᱭᱚᱜ ᱠᱟᱜ ᱞᱤᱧᱟᱭ᱾ ᱛᱚ ᱪᱚᱞᱚ, ᱛᱮᱦᱮᱧᱟᱜ ᱵᱞᱚᱜ ᱢᱟ ᱱᱚᱰᱮ ᱜᱮ ᱢᱩᱪᱟᱹᱫ ᱞᱮᱜᱮ ᱞᱤᱧ᱾ ᱱᱤᱛᱚᱜ ᱡᱚᱢ ᱵᱟᱲᱟ ᱠᱟᱛᱮ ᱡᱟᱹᱯᱤᱫᱟᱞᱤᱧ ᱱᱟᱦᱟᱜ᱾ ᱮᱠᱫᱚᱢ, ᱮᱠᱫᱚᱢ᱾ ᱟᱥᱟᱭᱤᱧ ᱢᱤᱫᱴᱤᱡ ᱦᱩᱰᱤᱧ ᱥᱟ ᱵᱷᱤᱰᱤᱭᱳ ᱠᱩᱥᱤᱭᱟᱜ ᱯᱮ᱾ ᱮᱠᱪᱩᱭᱮᱞᱤ ᱢᱤᱫᱴᱤᱡ ᱯᱞᱟᱱ ᱛᱟᱦᱮᱸ ᱞᱮᱱᱟ, ᱵᱟᱝ ᱦᱩᱭ ᱞᱮᱱ ᱛᱟᱹᱞᱤᱧᱟ, ᱱᱤᱛᱚᱜ ᱨᱮ ᱨᱤᱢᱤᱞ ᱞᱮᱜᱼᱟᱭ᱾ ᱟᱫᱚ ᱵᱟᱨ ᱫᱤᱱ ᱫᱷᱚᱨᱮ ᱨᱤᱢᱤᱞ ᱨᱮᱜᱮ ᱢᱮᱱᱟᱜᱼᱟ᱾ ᱛᱚ ᱫᱮᱠᱷᱤ, ᱡᱩᱫᱤ ᱦᱩᱭ ᱫᱟᱲᱮᱭᱟᱜ ᱠᱟᱱᱟ, ᱱᱮᱠᱥᱴ ᱵᱷᱤᱰᱤᱭᱳ ᱠᱚᱨᱮ ᱫᱮᱠᱷᱟᱣ ᱟᱯᱮᱭᱟᱞᱤᱧ, ᱡᱩᱫᱤ ᱪᱟᱱᱥ ᱧᱟᱢ ᱠᱮᱜᱼᱟ ᱞᱤᱧ, ᱵᱟᱠᱷᱟᱱ ᱫᱚ ᱟᱹᱞᱤᱧ ᱦᱚᱸ ᱵᱟᱹᱞᱤᱧ ᱠᱚᱨᱟᱣ ᱫᱟᱲᱮᱭᱟᱜ ᱠᱟᱱᱟ ᱞᱤᱧ, ᱪᱮᱫᱟᱜ ᱵᱮᱠᱟᱨ ᱢᱟᱲᱟᱝ ᱠᱷᱚᱱ ᱜᱮ ᱟᱥᱟ ᱦᱚᱪᱚ ᱯᱮᱭᱟ᱾ ᱦᱳᱭ᱾ ᱛᱚ ᱴᱷᱤᱠ ᱜᱮᱭᱟ, ᱪᱚᱞᱚ ᱞᱚᱜᱚᱱ ᱞᱚᱜᱚᱱ ᱡᱚᱢ ᱞᱮᱜᱮ ᱞᱤᱧ᱾ ᱦᱳᱭ᱾ ᱡᱚᱢ ᱠᱟᱛᱮ ᱡᱟᱹᱯᱤᱫ᱾ ᱴᱟᱴᱟ ᱢᱟᱢᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾